ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱱ ᱡᱟᱦᱟᱸ ᱞᱮᱠᱟ ᱠᱚ ᱠᱟᱹᱢᱤ ᱠᱟᱱᱟ, ᱵᱟᱝ ᱫᱚ ᱥᱚᱢᱟᱡᱽ ᱥᱩᱫᱷᱟᱹᱨᱚᱜ ᱠᱟᱱ, ᱵᱟᱝ ᱫᱚ ᱥᱚᱢᱟᱡᱽ ᱰᱩᱵᱩᱡᱚᱜ ᱠᱟᱱ᱾ ᱡᱟᱦᱟᱸᱭ ᱫᱚ ᱯᱨᱮᱢᱥᱤᱞᱟ ᱢᱩᱨᱢᱩ, ᱦᱳᱭ, ᱱᱩᱭ ᱯᱨᱮᱢᱥᱤᱞᱟ ᱢᱩᱨᱢᱩ ᱜᱮ ᱵᱟᱝᱢᱟ ᱥᱟᱹᱲᱤᱢ ᱪᱮᱛᱟᱱ ᱨᱮᱭ ᱪᱚᱜᱟᱣ ᱟᱠᱟᱱᱟ᱾ ᱵᱟᱝ ᱫᱚ ᱪᱮᱫ ᱠᱚᱥᱴᱚ ᱠᱮᱫᱮ, ᱵᱟᱝ ᱫᱚ ᱪᱮᱫ ᱦᱟᱹᱥᱩ ᱠᱮᱫᱮ, ᱵᱟᱝ ᱫᱚ ᱥᱚᱠ ᱛᱮ, ᱵᱟᱝ ᱫᱚ ᱫᱩᱠ ᱛᱮ᱾ ᱪᱷᱤ, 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 ᱪᱷᱤ᱾ ᱥᱟᱱᱛᱟᱲ ᱥᱟᱶᱛᱟ ᱨᱮᱱᱟᱜ ᱱᱚᱣᱟ ᱫᱚᱥᱟ, ᱢᱤᱫᱴᱮᱱ ᱛᱤᱨᱞᱟᱹ ᱦᱩᱭ ᱠᱟᱛᱮᱫ, ᱠᱩᱲᱤ ᱦᱚᱯᱚᱱ ᱦᱩᱭ ᱠᱟᱛᱮᱫ ᱥᱟᱹᱲᱤᱢ ᱪᱮᱛᱟᱱ ᱨᱮᱭ ᱫᱮᱡᱚᱜᱼᱟ᱾ ᱛᱚ ᱫᱤᱥᱚᱢ ᱦᱚᱲ ᱠᱚ, ᱥᱟᱹᱜᱩᱱ ᱟᱛᱟᱝ ᱫᱟᱨᱟᱢ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ᱾ ᱛᱚ ᱛᱮᱦᱮᱧ ᱥᱟᱶᱛᱟ ᱮᱵᱷᱮᱱ ᱱᱚᱝᱠᱟᱱ ᱱᱤᱭᱩᱡᱽ ᱟᱛᱮᱫ, ᱱᱚᱝᱠᱟᱱ ᱠᱷᱚᱵᱚᱨ ᱟᱛᱮᱫ ᱮ ᱥᱮᱴᱮᱨ ᱟᱠᱟᱱᱟ, ᱡᱟᱦᱟᱸ ᱫᱚ ᱥᱟᱱᱛᱟᱲ ᱥᱟᱶᱛᱟ ᱨᱮ, ᱡᱟᱦᱟᱸ ᱡᱩᱜᱽ ᱠᱷᱚᱱ ᱥᱟᱱᱛᱟᱲ ᱥᱟᱶᱛᱟ ᱦᱮᱡ ᱟᱹᱜᱩ ᱟᱠᱟᱱ ᱫᱚ, ᱡᱟᱦᱟᱸ ᱡᱩᱜᱽ ᱠᱷᱚᱱ ᱦᱟᱯᱲᱟᱢ ᱠᱚ ᱟᱵᱚ ᱠᱚ ᱩᱫᱩᱜ ᱥᱤᱠᱷᱟᱹᱣ ᱟᱹᱜᱩ ᱟᱠᱟᱫ ᱵᱚᱱ ᱫᱚ, ᱚᱱᱟ ᱡᱩᱜᱽ ᱠᱷᱚᱱ ᱱᱤᱛᱚᱜ ᱫᱷᱟᱹᱵᱤᱡ ᱚᱱᱠᱟᱱᱟᱜ ᱵᱟᱵᱚᱱ ᱧᱮᱞ ᱵᱟᱲᱟ ᱟᱠᱟᱫᱼᱟ᱾ ᱚᱱᱠᱟᱱ ᱡᱤᱱᱤᱥ ᱱᱤᱛᱚᱜ ᱥᱚᱢᱚᱭ ᱵᱚᱱ ᱧᱮᱞ ᱧᱟᱢᱮᱜᱼᱟ᱾ ᱚᱱᱟ ᱫᱚ ᱪᱮᱫ ᱠᱟᱱᱟ? ᱥᱟᱶᱛᱟ ᱮᱵᱷᱮᱱ ᱡᱟᱹᱥᱛᱤ ᱠᱟᱛᱷᱟ ᱵᱟᱝ ᱜᱷᱟᱱᱴᱟ ᱵᱟᱲᱟ ᱠᱟᱛᱮᱫ, ᱵᱟᱝ ᱯᱟᱴᱮᱫ ᱵᱟᱲᱟ ᱠᱟᱛᱮᱫ, ᱥᱳᱡᱟ ᱥᱩᱡᱤ ᱢᱮᱢᱮᱱ ᱠᱟᱱᱟ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ᱾ ᱦᱳᱭ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱱ ᱡᱟᱦᱟᱸᱭ ᱱᱮᱛᱟ ᱠᱚ, ᱠᱟᱨᱡᱚᱠᱚᱨᱛᱟ ᱠᱚ, ᱥᱮᱸᱜᱮᱞ ᱥᱮᱱᱟ ᱠᱚ, ᱥᱮᱸᱜᱮᱞ ᱥᱟᱨ ᱠᱚ ᱢᱮᱱᱟᱜ ᱠᱚᱣᱟ, ᱱᱚᱣᱟ ᱥᱮᱸᱜᱮᱞ ᱚᱵᱷᱤᱡᱟᱱ ᱨᱮ ᱡᱟᱦᱟᱸᱭ ᱥᱩᱯᱨᱤᱢᱳ ᱥᱟᱞᱠᱷᱟᱱ ᱢᱩᱨᱢᱩ ᱠᱟᱱᱟᱭ, ᱱᱩᱭᱟᱜ ᱟᱭᱰᱤᱭᱳᱞᱚᱡᱤ ᱛᱮ, ᱱᱩᱭᱟᱜ ᱩᱭᱦᱟᱹᱨ ᱵᱷᱟᱵᱽᱱᱟ ᱞᱮᱠᱟᱛᱮ ᱡᱟᱦᱟᱸ ᱞᱮᱠᱟ ᱠᱚ ᱠᱟᱹᱢᱤ ᱠᱟᱱᱟ, ᱵᱟᱝ ᱫᱚ ᱥᱚᱢᱟᱡᱽ ᱥᱩᱫᱷᱟᱹᱨᱚᱜ ᱠᱟᱱ, ᱵᱟᱝ ᱫᱚ ᱥᱚᱢᱟᱡᱽ ᱰᱩᱵᱩᱡᱚᱜ ᱠᱟᱱ᱾ ᱠᱤᱪᱷᱩ ᱫᱤᱱ ᱢᱟᱲᱟᱝ ᱡᱟᱦᱟᱸ ᱥᱳᱥᱟᱞ ᱢᱤᱰᱤᱭᱟ ᱨᱮ ᱧᱮᱞ ᱮᱱᱟ, ᱡᱟᱦᱟᱸᱭ ᱫᱚ ᱯᱨᱮᱢᱥᱤᱞᱟ ᱢᱩᱨᱢᱩ, ᱦᱳᱭ, ᱱᱩᱭ ᱯᱨᱮᱢᱥᱤᱞᱟ ᱢᱩᱨᱢᱩ ᱜᱮ ᱵᱟᱝᱢᱟ ᱥᱟᱹᱲᱤᱢ ᱪᱮᱛᱟᱱ ᱨᱮᱭ ᱪᱚᱜᱟᱣ ᱟᱠᱟᱱᱟ᱾ ᱵᱟᱝ ᱫᱚ ᱪᱮᱫ ᱠᱚᱥᱴᱚ ᱠᱮᱫᱮ, ᱵᱟᱝ ᱫᱚ ᱪᱮᱫ ᱦᱟᱹᱥᱩ ᱠᱮᱫᱮ, ᱵᱟᱝ ᱫᱚ ᱥᱚᱠ ᱛᱮ, ᱵᱟᱝ ᱫᱚ ᱫᱩᱠ ᱛᱮ, ᱥᱟᱹᱲᱤᱢ ᱪᱮᱛᱟᱱ ᱨᱮᱭ ᱪᱚᱜᱟᱣ ᱟᱠᱟᱱᱟ ᱟᱨ ᱟᱭᱟᱜ ᱥᱟᱹᱲᱤᱢᱮ ᱫᱟᱞᱚᱵᱮᱜᱼᱟ᱾ ᱱᱚᱝᱠᱟᱱᱟᱜ ᱥᱤᱪᱩᱭᱮᱥᱚᱱ ᱠᱟᱱᱟ᱾ ᱟᱨᱦᱚᱸ ᱱᱚᱝᱠᱟᱱᱟᱜ ᱠᱚ ᱧᱮᱞ ᱵᱟᱲᱟ ᱟᱠᱟᱱᱟ ᱥᱳᱥᱟᱞ ᱢᱤᱰᱤᱭᱟ ᱠᱚᱨᱮ, ᱡᱮ ᱵᱟᱝᱢᱟ ᱛᱤᱨᱞᱟᱹ ᱠᱚᱦᱚᱸ ᱱᱟᱦᱮᱞ ᱠᱚ ᱥᱤᱭᱳᱜ ᱠᱟᱱᱟ᱾ ᱡᱟᱦᱟᱸ ᱫᱚ ᱥᱮᱫᱟᱭ ᱡᱩᱜᱽ ᱡᱟᱯᱟᱜ ᱠᱷᱚᱱ ᱥᱟᱱᱛᱟᱲ ᱥᱟᱶᱛᱟ ᱨᱮ ᱵᱟᱝ ᱧᱮᱞ ᱟᱠᱟᱱᱟ, ᱛᱤᱨᱞᱟᱹ ᱠᱚ ᱱᱟᱦᱮᱞ ᱠᱚ ᱥᱤᱭᱳᱜ ᱢᱟ ᱟᱨ ᱛᱤᱨᱞᱟᱹ ᱠᱚ ᱥᱟᱹᱲᱤᱢ ᱠᱚ ᱫᱟᱞᱚᱵ ᱢᱟ᱾ ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱟᱦᱟᱸᱭ ᱱᱩᱠᱩ ᱠᱟᱨᱡᱚᱠᱚᱨᱛᱟ ᱠᱚ ᱢᱮᱱᱟᱜ ᱠᱚᱣᱟ, ᱯᱨᱮᱢᱥᱤᱞᱟ ᱢᱩᱨᱢᱩ ᱡᱟᱦᱟᱸᱭ ᱠᱟᱹᱢᱤ ᱠᱮᱫᱟ, ᱥᱟᱹᱲᱤᱢ ᱪᱮᱛᱟᱱ ᱨᱮ ᱫᱮᱡ ᱠᱟᱛᱮᱫ ᱟᱭᱟᱜ ᱥᱟᱹᱲᱤᱢ ᱡᱟᱦᱟᱸ ᱠᱟᱱᱟ ᱚᱱᱟᱭ ᱫᱟᱞᱚᱵ ᱮᱫᱟ᱾ ᱟᱨ ᱵᱟᱝᱢᱟ ᱠᱚ ᱢᱮᱱᱮᱜᱼᱟ ᱡᱮ ᱠᱚᱲᱟ ᱠᱩᱲᱤᱭᱟᱜ ᱥᱚᱢᱟᱱ ᱚᱫᱷᱤᱠᱟᱨ, ᱠᱚᱲᱟ ᱠᱩᱲᱤᱭᱟᱜ ᱥᱚᱢᱟᱱ ᱦᱚᱠ ᱢᱮᱱᱟᱜᱼᱟ, ᱠᱚᱲᱟ ᱡᱟᱦᱟᱸᱭ ᱠᱟᱹᱢᱤᱭᱟᱜᱼᱟ ᱠᱩᱲᱤ ᱦᱚᱸ ᱚᱱᱟᱜᱮᱭ ᱠᱟᱹᱢᱤ ᱫᱟᱲᱮᱭᱟᱜᱼᱟ᱾ ᱢᱮᱱᱠᱷᱟᱱ ᱱᱚᱣᱟ ᱤᱫᱤ ᱠᱟᱛᱮᱫ ᱚᱱᱟ ᱮᱞᱟᱠᱟ ᱨᱮᱱ, ᱯᱨᱮᱢᱥᱤᱞᱟ ᱛᱟᱠᱚᱣᱟᱜ ᱡᱟᱦᱟᱸ ᱟᱛᱳ ᱠᱟᱱᱟ, ᱚᱱᱟ ᱮᱞᱟᱠᱟ ᱨᱮᱱ ᱢᱟᱹᱡᱷᱤ ᱠᱚ ᱢᱮᱱᱟᱜ ᱠᱚᱣᱟ, ᱯᱟᱨᱜᱟᱱᱟ ᱠᱚ ᱢᱮᱱᱟᱜ ᱠᱚᱣᱟ, ᱵᱚᱦᱚᱜ ᱦᱟᱛᱟᱝ ᱥᱩᱫᱽᱫᱷᱟᱹ ᱦᱟᱰᱟᱠ ᱰᱟᱵᱟᱠ ᱪᱟᱵᱟᱣ ᱟᱠᱟᱱ ᱛᱟᱠᱚᱣᱟ᱾ ᱪᱮᱫ ᱵᱚᱱ ᱪᱤᱠᱟᱹᱭᱟ? ᱪᱮᱫ ᱦᱩᱭᱱᱟ ᱱᱚᱣᱟ ᱫᱚ? ᱪᱮᱫ ᱵᱚᱱ ᱧᱮᱞ ᱠᱮᱫᱟ? ᱟᱨ ᱵᱤᱥᱮᱥ ᱠᱟᱭᱛᱮ ᱥᱳᱥᱟᱞ ᱢᱤᱰᱤᱭᱟ ᱨᱮ ᱟᱲᱟᱜ ᱟᱠᱟᱫᱟ ᱟᱭᱟᱜ ᱯᱷᱮᱥᱵᱩᱠ ᱯᱮᱡᱽ ᱨᱮ᱾ ᱟᱨ ᱚᱱᱟ ᱮᱞᱟᱠᱟ ᱨᱮᱱ ᱦᱚᱲ ᱢᱟ ᱦᱮᱸ ᱜᱮ, ᱥᱟᱶᱛᱮ ᱫᱤᱥᱚᱢ ᱡᱟᱠᱟᱛ ᱨᱮᱱ ᱟᱹᱰᱤᱜᱟᱱ ᱦᱚᱲ ᱱᱚᱣᱟ ᱤᱫᱤ ᱠᱟᱛᱮ ᱵᱷᱤᱰᱤᱭᱳ ᱠᱚ ᱵᱮᱱᱟᱣᱮᱜᱼᱟ, ᱱᱚᱣᱟ ᱤᱫᱤ ᱠᱟᱛᱮ ᱨᱟᱹᱜᱤ ᱠᱚ ᱥᱚᱫᱚᱨᱮᱜᱼᱟ᱾ ᱪᱮᱫ ᱠᱚ ᱢᱮᱱᱮᱜᱼᱟ? ᱪᱷᱤ, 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 ᱪᱷᱤ᱾ ᱥᱟᱱᱛᱟᱲ ᱥᱟᱶᱛᱟ ᱨᱮᱱᱟᱜ ᱱᱚᱣᱟ ᱫᱚᱥᱟ, ᱢᱤᱫᱴᱮᱱ ᱛᱤᱨᱞᱟᱹ ᱦᱩᱭ ᱠᱟᱛᱮ, ᱠᱩᱲᱤ ᱦᱚᱯᱚᱱ ᱦᱩᱭ ᱠᱟᱛᱮ ᱥᱟᱹᱲᱤᱢ ᱪᱮᱛᱟᱱ ᱨᱮᱭ ᱫᱮᱡᱚᱜᱼᱟ, ᱥᱟᱹᱲᱤᱢᱮ ᱫᱟᱞᱚᱵᱟ, ᱟᱨ ᱵᱟᱝᱢᱟ ᱱᱟᱦᱮᱞ ᱦᱚᱸᱠᱚ ᱥᱤᱭᱟ᱾ ᱪᱷᱤ, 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 ᱪᱷᱤ᱾ ᱥᱟᱱᱛᱟᱲ ᱥᱟᱶᱛᱟ ᱫᱚᱠᱚ ᱰᱩᱵᱟᱹᱣ ᱠᱮᱫᱟ, ᱥᱟᱱᱛᱟᱲ ᱥᱟᱶᱛᱟ ᱫᱚᱠᱚ ᱢᱟᱞᱚᱴ ᱠᱮᱫᱟ᱾ ᱥᱮᱫᱟᱭ ᱞᱮᱠᱟ ᱟᱨᱚ ᱥᱮᱸᱜᱮᱞ ᱫᱟᱜ ᱮ ᱡᱟᱹᱲᱤᱭᱟ, ᱞᱚ ᱯᱩᱴᱩᱨ ᱪᱟᱵᱟᱜ ᱟᱵᱚᱱ᱾ ᱮᱠᱫᱚᱢ ᱟᱠᱟᱞ ᱩᱛᱟᱹᱨᱟ ᱱᱚᱣᱟ ᱫᱷᱟᱹᱨᱛᱤ ᱨᱮ᱾ ᱟᱫᱚ ᱛᱤᱥ ᱜᱮ ᱵᱟᱭ ᱫᱟᱜ ᱵᱟᱲᱟᱭᱟ᱾ ᱵᱚᱸᱜᱟ ᱵᱩᱨᱩ ᱠᱚ ᱟᱹᱲᱤᱥ ᱩᱛᱟᱹᱨᱚᱜᱼᱟ, ᱨᱟᱹᱜᱤ ᱮᱫᱨᱮ ᱩᱛᱟᱹᱨᱚᱜᱼᱟ ᱠᱚ᱾ ᱱᱚᱝᱠᱟᱱᱟᱜ ᱠᱟᱛᱷᱟ ᱠᱚ ᱟᱵᱚ ᱥᱟᱱᱛᱟᱲ ᱥᱟᱶᱛᱟ ᱨᱮᱱ ᱦᱚᱲ ᱠᱚ ᱟᱹᱰᱤ ᱜᱟᱱ ᱠᱚ ᱨᱚᱲ ᱠᱟᱱᱟ᱾ ᱢᱮᱱᱠᱷᱟᱱ ᱥᱟᱶᱛᱟ ᱮᱵᱷᱮᱱ ᱦᱚᱸ ᱱᱚᱣᱟ ᱱᱤᱭᱩᱡᱽ ᱤᱫᱤ ᱠᱟᱛᱮᱫ ᱵᱟᱭ ᱛᱩᱢᱟᱹᱞ ᱟᱠᱟᱫ ᱛᱟᱦᱮᱸᱫ, ᱢᱮᱱᱠᱷᱟᱱ ᱟᱭᱟᱜ ᱯᱮᱡᱽ ᱨᱮ ᱵᱚᱞᱚ ᱠᱟᱛᱮᱫ ᱵᱟᱥᱛᱚᱵᱮ ᱧᱮᱞᱟ, ᱥᱟᱹᱨᱤ ᱜᱮ ᱱᱩᱭ ᱥᱟᱹᱲᱤᱢ ᱨᱮ ᱫᱮᱡ ᱟᱠᱟᱱᱟ, ᱢᱤᱫᱴᱮᱱ ᱠᱩᱲᱤ ᱦᱚᱯᱚᱱ ᱦᱩᱭ ᱠᱟᱛᱮᱫ᱾ ᱢᱮᱱᱠᱷᱟᱱ ᱪᱮᱫ ᱠᱟᱱᱟ ᱱᱚᱣᱟ ᱨᱮᱱᱟᱜ ᱞᱚᱡᱤᱠ? ᱟᱨ ᱫᱮᱡ ᱫᱟᱲᱮᱭᱟᱜᱼᱟ ᱠᱤ? ᱥᱟᱱᱛᱟᱲ ᱥᱟᱶᱛᱟ ᱨᱮ ᱱᱚᱣᱟ ᱨᱮᱱᱟᱜ ᱨᱟᱹᱭᱨᱤᱛ ᱢᱮᱱᱟᱜᱼᱟ? ᱟᱨ ᱢᱮᱱᱟᱜ ᱠᱷᱟᱱ ᱪᱮᱫ ᱢᱮᱱᱟᱜᱼᱟ? ᱟᱨ ᱡᱩᱫᱤ ᱫᱮᱡᱚᱜ ᱨᱮᱱᱟᱜ ᱩᱪᱤᱛ ᱵᱟᱝ ᱠᱟᱱ ᱛᱟᱭᱟ, ᱛᱟᱦᱞᱮ ᱪᱮᱫ ᱠᱟᱨᱚᱱ ᱛᱮ ᱩᱪᱤᱛ ᱵᱟᱝ ᱠᱟᱱ ᱛᱟᱭᱟ? ᱱᱚᱣᱟ ᱨᱮᱱᱟᱜ ᱪᱮᱫ ᱟᱜᱟᱢ ᱢᱮᱱᱟᱜᱼᱟ? ᱪᱮᱫ ᱱᱟᱜᱟᱢ ᱢᱮᱱᱟᱜᱼᱟ? ᱥᱟᱹᱨᱤ ᱜᱮ ᱠᱤ ᱥᱮᱫᱟᱭ ᱫᱷᱟᱹᱨᱛᱤ ᱯᱟᱲᱟᱜ ᱞᱮᱱᱟ? ᱵᱚᱸᱜᱟ ᱵᱩᱨᱩ ᱠᱚ ᱨᱟᱹᱜᱤ ᱛᱮ ᱟᱹᱲᱤᱥ ᱛᱮ ᱥᱚᱨᱚᱜᱽᱯᱩᱨᱤ ᱠᱷᱚᱱᱟᱜ ᱱᱚᱣᱟ ᱢᱚᱧᱪᱚᱯᱩᱨᱤ ᱥᱮ ᱫᱷᱟᱹᱨᱛᱤᱯᱩᱨᱤ ᱛᱮᱠᱚ ᱟᱬᱜᱚ ᱞᱮᱱᱟ? ᱟᱵᱚ ᱢᱟᱹᱱᱢᱤ ᱪᱮᱛᱟᱱ ᱨᱮᱠᱚ ᱚᱛᱛᱟᱪᱟᱨ ᱞᱮᱜᱼᱟ, ᱱᱟᱦᱟᱪᱟᱨ ᱞᱮᱜᱼᱟ, ᱟᱨ ᱠᱚ ᱢᱟᱱᱟ ᱞᱮᱫ ᱵᱚᱱᱟ ᱠᱤ ᱥᱟᱹᱨᱤᱜᱮ ᱵᱚᱸᱜᱟ ᱵᱩᱨᱩ ᱠᱚ ᱡᱮ ᱵᱟᱝᱢᱟ ᱛᱤᱨᱞᱟᱹ ᱠᱚᱫᱚ ᱥᱟᱹᱲᱤᱢ ᱨᱮ ᱟᱞᱚ ᱠᱚ ᱫᱮᱡᱚᱜ ᱢᱟ, ᱛᱤᱨᱞᱟᱹ ᱠᱚᱫᱚ ᱱᱟᱦᱮᱞ ᱟᱞᱚ ᱠᱚ ᱥᱤ ᱢᱟ? ᱱᱚᱝᱠᱟᱱᱟᱜ ᱟᱹᱰᱤ ᱢᱟᱨᱟᱝ ᱜᱮ ᱢᱤᱫᱴᱮᱱ ᱠᱷᱚᱵᱚᱨ, ᱡᱟᱦᱟᱸ ᱫᱚ ᱥᱟᱱᱛᱟᱲ ᱥᱟᱶᱛᱟ ᱨᱮ ᱛᱟᱨᱟᱞ ᱵᱟᱥᱟᱞ ᱪᱟᱵᱟᱣ ᱟᱠᱟᱫᱼᱟᱭ᱾ ᱢᱮᱱᱠᱷᱟᱱ ᱱᱚᱣᱟ ᱤᱫᱤ ᱠᱟᱛᱮᱫ ᱡᱟᱦᱟᱸᱭ ᱥᱟᱹᱲᱤᱢ ᱨᱮ ᱫᱮᱡ ᱞᱮᱱ ᱫᱚ, ᱢᱮᱱᱫᱚ ᱯᱨᱮᱢᱥᱤᱞᱟ ᱢᱩᱨᱢᱩ, ᱱᱩᱭ ᱪᱮᱫ ᱮ ᱢᱮᱱᱮᱜᱼᱟ, ᱟᱸᱡᱚᱢ ᱥᱟᱸᱜᱮ ᱛᱟᱭ ᱢᱟᱵᱚᱱ᱾ ᱥᱟᱱᱟᱢ ᱠᱚ ᱥᱮᱸᱜᱮᱞ ᱡᱚᱦᱟᱨ᱾ ᱤᱧ ᱜᱮ ᱯᱨᱮᱢᱥᱤᱞᱟ ᱢᱩᱨᱢᱩ, ᱟᱹᱫᱤᱵᱟᱹᱥᱤ ᱥᱮᱸᱜᱮᱞ ᱚᱵᱷᱤᱭᱟᱱ᱾ ᱟᱨ ᱫᱮᱞᱟ, ᱛᱮᱦᱮᱧ ᱫᱚ ᱢᱤᱫ ᱠᱟᱛᱷᱟ ᱟᱹᱜᱩ ᱠᱟᱛᱮ ᱤᱧ ᱦᱮᱡ ᱟᱠᱟᱱᱟ᱾ ᱡᱟᱦᱟᱸᱭ ᱱᱩᱠᱩ ᱢᱟᱹᱡᱷᱤ ᱯᱟᱨᱜᱟᱱᱟ ᱢᱟᱦᱟᱞ ᱠᱚ ᱞᱟᱹᱭᱩᱜᱼᱟ, ᱱᱚᱣᱟ ᱮᱨᱤᱭᱟ ᱨᱮ ᱡᱟᱦᱟᱸ ᱢᱮᱱᱟᱜ ᱠᱚᱣᱟ, ᱥᱚᱱᱣᱟ ᱵᱞᱚᱠ ᱨᱟᱜᱷᱚᱭ ᱟᱹᱛᱩ ᱨᱤᱱ ᱡᱟᱦᱟᱸᱭ ᱫᱷᱤᱨᱮᱱ ᱦᱟᱸᱥᱫᱟ ᱱᱤᱛᱚᱜ ᱫᱚ ᱞᱟᱹᱭᱩᱜ ᱠᱟᱱᱟ, ᱤᱧ ᱫᱩᱧ ᱫᱮᱥ ᱢᱟᱹᱡᱷᱤ ᱠᱟᱱᱟ᱾ ᱢᱮᱱᱠᱷᱟᱱ ᱱᱩᱠᱩ ᱫᱮᱥ ᱢᱟᱹᱡᱷᱤ ᱦᱚᱲ ᱠᱚ ᱰᱟᱸᱰᱚᱢ ᱠᱚᱣᱟ, ᱵᱟᱨᱚᱱ ᱠᱚᱣᱟ ᱠᱚ, ᱟᱨ ᱟᱹᱰᱤ ᱢᱟᱱᱮ ᱰᱟᱸᱰᱚᱢ ᱠᱟᱛᱮ ᱫᱚ ᱮᱠᱟ ᱜᱷᱩᱨᱤ ᱡᱟᱦᱟᱸ ᱠᱚ ᱢᱮᱱᱟ, ᱟᱹᱰᱤ ᱢᱩᱥᱠᱤᱞ ᱨᱮ ᱦᱚᱲ ᱱᱤᱛᱚᱜ ᱢᱮᱱᱟᱜ ᱠᱚᱣᱟ, ᱢᱟᱱᱮ ᱥᱟᱥᱚᱱ ᱚᱪᱚᱜ ᱠᱟᱱᱟ ᱠᱚ, ᱱᱩᱠᱩ ᱥᱟᱥᱚᱱ ᱠᱚ ᱠᱟᱱᱟ ᱠᱚ, ᱱᱩᱠᱩ ᱫᱮᱥ ᱢᱟᱹᱡᱷᱤ ᱫᱷᱤᱨᱮᱱ ᱦᱟᱸᱥᱫᱟ᱾ ᱟᱫᱚ ᱤᱧ ᱱᱚᱜᱼᱚᱭ ᱥᱟᱹᱲᱤᱢᱤᱧ ᱫᱟᱞᱚᱵ ᱠᱮᱜᱼᱟ, ᱤᱧ ᱫᱚ ᱟᱹᱰᱤ ᱠᱚ ᱫᱚᱨᱵᱟᱨ ᱠᱤᱫᱤᱧᱟ᱾ ᱨᱟᱜᱚᱭ ᱟᱹᱛᱩ ᱨᱤᱱ, ᱱᱚᱜᱼᱚᱭ ᱯᱮᱭᱟ ᱵᱞᱚᱠ ᱨᱤᱱ, ᱥᱚᱱᱣᱟ ᱨᱤᱱ ᱟᱫᱷᱟ ᱢᱟᱹᱡᱷᱤ ᱠᱚ ᱦᱮᱡ ᱞᱮᱱᱟ, ᱟᱫᱷᱟ ᱮᱨᱤᱭᱟ ᱫᱚ ᱵᱟᱝ ᱠᱚ ᱦᱮᱡ ᱟᱠᱟᱱᱟ᱾ ᱡᱟᱦᱟᱸᱭ ᱵᱤᱡᱚᱭ ᱦᱟᱸᱥᱫᱟ, ᱱᱩᱠᱩ ᱫᱚ ᱤᱧ ᱠᱚ ᱥᱟᱯᱳᱨᱴ ᱠᱤᱫᱤᱧᱟ᱾ ᱟᱨ ᱱᱩᱠᱩ ᱫᱷᱤᱨᱮᱱ ᱦᱟᱸᱥᱫᱟ ᱟᱨ ᱱᱩᱭ ᱥᱚᱱᱣᱟ ᱵᱞᱚᱠ ᱠᱟᱱᱟᱭ, ᱯᱷᱤᱨ ᱥᱤᱠᱮᱯᱤ ᱵᱞᱚᱠ, ᱵᱟᱱᱜᱟᱣ ᱵᱞᱚᱠ, ᱱᱩᱠᱩ ᱫᱚ ᱤᱧ ᱠᱚ ᱫᱚᱨᱵᱟᱨ ᱠᱤᱫᱤᱧᱟ ᱡᱮ ᱯᱨᱮᱢᱥᱤᱞᱟ ᱢᱩᱨᱢᱩ ᱫᱟᱞᱚᱵ ᱟᱠᱟᱫ ᱫᱚ ᱟᱹᱰᱤ ᱵᱟᱹᱲᱤᱡ ᱮ ᱠᱟᱹᱢᱤ ᱟᱠᱟᱫ, ᱢᱮᱱᱠᱷᱟᱱ ᱤᱧ ᱫᱚ ᱚᱠᱚᱭᱟᱜ ᱡᱤᱵᱚᱱ ᱦᱚᱸ ᱵᱟᱹᱧ ᱤᱫᱤ ᱟᱠᱟᱫ, ᱵᱟᱹᱧ ᱢᱟᱨᱰᱟᱨ ᱟᱠᱟᱫ ᱠᱚᱣᱟ᱾ ᱟᱨ ᱢᱤᱫ ᱱᱚᱣᱟ ᱥᱟᱞᱟᱜ ᱠᱟᱛᱷᱟ ᱡᱚᱭᱮᱱᱴ ᱟᱠᱟᱱᱟ, ᱡᱟᱦᱟᱸ ᱠᱩᱲᱤ ᱦᱚᱯᱚᱱ ᱨᱮᱭᱟᱜ ᱠᱟᱛᱷᱟ ᱨᱟᱠᱟᱵ ᱠᱟᱱᱟ, ᱡᱟᱦᱟᱸ 2-3 ᱥᱮᱨᱢᱟ ᱢᱟᱲᱟᱝ ᱨᱮ ᱢᱟᱱᱦᱟᱨᱯᱩᱨ ᱵᱞᱚᱠ ᱵᱤᱧᱵᱮᱲᱟ ᱟᱹᱛᱩ, ᱚᱸᱰᱮ ᱨᱤᱡ ᱢᱤᱫᱴᱤᱡ ᱠᱩᱲᱤ ᱯᱤᱡᱤ ᱟᱠᱟᱫ ᱟᱭ, ᱟᱨ ᱴᱩᱰᱩ ᱠᱩᱲᱤ ᱠᱟᱱᱟᱭ, ᱡᱟᱦᱟᱸᱭ ᱡᱮ ᱵᱤᱠᱞᱟᱝ ᱜᱮᱭᱟᱭ, ᱯᱤᱡᱤ ᱟᱠᱟᱫ ᱟᱭ, ᱟᱨ ᱩᱱᱤ ᱫᱚ ᱱᱟᱹᱲᱟᱹᱭᱜᱚᱰ ᱟᱹᱛᱩ ᱥᱚᱱᱣᱟ ᱵᱞᱚᱠ ᱨᱮ ᱚᱸᱰᱮ ᱨᱤᱡ ᱠᱚᱲᱟ ᱥᱟᱞᱟᱜ ᱮ ᱨᱚᱲᱟᱭ᱾ ᱟᱫᱚ ᱢᱤᱫ ᱫᱤᱱᱮ ᱦᱚᱦᱚ ᱟᱫᱮᱭᱟ, ᱤᱫᱤ ᱢᱤᱭᱟᱹᱧ ᱢᱮᱱ ᱠᱟᱛᱮ, ᱟᱨ ᱦᱚᱦᱚ ᱟᱹᱜᱩ ᱠᱟᱛᱮ ᱯᱩᱨᱟᱹ ᱚᱱᱟ ᱨᱮᱠᱚᱨᱰᱤᱝ ᱯᱩᱞᱤᱥ ᱠᱚ ᱧᱟᱢ ᱠᱮᱜᱼᱟ, ᱨᱤᱯᱳᱨᱴ᱾ ᱟᱨ ᱧᱤᱫᱟᱹ ᱚᱠᱟ ᱥᱮᱫ ᱨᱮ ᱚᱱᱛᱮ ᱨᱮ ᱫᱚᱦᱚ ᱞᱮᱫᱮᱭᱟ ᱟᱨ ᱠᱩᱴᱟᱹᱢ ᱜᱚᱡ ᱠᱮᱫᱮᱭᱟᱭ᱾ ᱠᱩᱴᱟᱹᱢ ᱜᱚᱡ ᱠᱟᱛᱮ ᱵᱟᱭ ᱤᱫᱤ ᱫᱟᱲᱮᱭᱟᱫᱮᱭᱟ ᱡᱟᱦᱟᱸ ᱨᱮ ᱩᱠᱩ ᱞᱟᱹᱜᱤᱫ᱾ ᱮᱱᱠᱷᱟᱱ ᱟᱨᱦᱚᱸ ᱚᱲᱟᱜ ᱮ ᱪᱟᱞᱟᱣ ᱮᱱᱟ, ᱚᱲᱟᱜ ᱠᱷᱚᱱ ᱢᱤᱫᱴᱤᱡ ᱠᱚᱲᱟᱭ ᱦᱚᱦᱚ ᱟᱹᱜᱩ ᱠᱮᱫᱮᱭᱟ ᱟᱨ ᱧᱤᱫᱟᱹ ᱠᱤᱱ ᱜᱚᱜ ᱤᱫᱤ ᱠᱮᱫᱮᱭᱟ, ᱫᱷᱤᱨᱤ ᱨᱮ ᱛᱚᱞ ᱠᱟᱛᱮ ᱚᱸᱰᱮ ᱠᱤᱱ ᱛᱩᱯᱩ ᱠᱮᱫᱮᱭᱟ ᱟᱦᱟᱨ ᱨᱮ᱾ ᱛᱩᱯᱩ ᱠᱟᱛᱮ ᱚᱸᱰᱮ ᱨᱤᱡ ᱦᱚᱲ ᱠᱚ ᱛᱟᱭᱚᱢ ᱠᱚ ᱧᱮᱞ ᱠᱮᱫᱮᱭᱟ, ᱯᱷᱤᱨ ᱛᱷᱟᱱᱟ ᱠᱚ ᱠᱷᱚᱵᱚᱨ ᱠᱮᱜᱼᱟ, ᱯᱷᱤᱨ ᱨᱤᱯᱳᱨᱴᱟᱨ ᱠᱚᱠᱚ ᱪᱟᱞᱟᱣ ᱮᱱᱟ ᱟᱨ ᱠᱚ ᱧᱟᱢ ᱠᱮᱫᱮᱭᱟ᱾ ᱚᱱᱟ ᱠᱟᱛᱮ ᱦᱚᱸ ᱥᱟᱱᱛᱟᱲ ᱥᱚᱢᱟᱡᱽ ᱨᱮ ᱡᱟᱦᱟᱸᱭ ᱦᱚᱲ ᱠᱚ ᱞᱟᱹᱭᱩᱜᱼᱟ ᱡᱮ ᱟᱞᱮ ᱫᱚ ᱵᱤᱪᱟᱹᱨᱤᱭᱟᱹ ᱠᱟᱱᱟᱞᱮ, ᱡᱟᱦᱟᱸ ᱵᱟᱹᱲᱤᱡ ᱦᱩᱭᱩᱜ ᱠᱷᱟᱱ ᱞᱮ ᱵᱤᱪᱟᱹᱨᱟ, ᱮᱱᱠᱷᱟᱱ ᱫᱚ ᱟᱢ ᱱᱤᱛ ᱢᱟᱹᱡᱷᱤ ᱠᱟᱱᱟᱢ, ᱱᱤᱛᱚᱜ ᱮᱢ ᱫᱮᱥ ᱢᱟᱹᱡᱷᱤ ᱟᱠᱟᱱᱟ, ᱫᱷᱤᱨᱮᱱ ᱦᱟᱸᱥᱫᱟ ᱢᱟᱲᱟᱝ ᱢᱟᱹᱡᱷᱤᱢ ᱛᱟᱦᱮᱸ ᱠᱟᱱᱟ᱾ ᱟᱯᱮ ᱟᱹᱰᱤ ᱯᱮ ᱵᱤᱪᱟᱹᱨᱟ, ᱟᱯᱮ ᱢᱟ ᱦᱚᱲ ᱯᱮ ᱵᱚᱦᱤᱥᱠᱟᱨ ᱠᱚᱣᱟ, ᱢᱮᱱᱠᱷᱟᱱ ᱩᱱᱤ ᱛᱤᱱᱟᱹᱜ ᱯᱮ ᱵᱚᱦᱤᱥᱠᱟᱨ ᱠᱮᱫᱮᱭᱟ, ᱡᱟᱦᱟᱸᱭ ᱡᱮ ᱠᱨᱤᱢᱤᱱᱟᱞ ᱠᱟᱱᱟᱭ, ᱦᱚᱲᱮ ᱠᱩᱴᱟᱹᱢ ᱜᱚᱡ ᱠᱮᱫᱮᱭᱟ ᱱᱤᱲᱟᱹᱭᱜᱚᱰ ᱟᱹᱛᱩ ᱨᱤᱡ, ᱟᱨ ᱟᱢ ᱦᱚᱸ ᱱᱤᱲᱟᱹᱭᱜᱚᱰ ᱟᱹᱛᱩ ᱨᱤᱡ ᱠᱟᱱᱟᱢ᱾ ᱟᱨ ᱡᱟᱦᱟᱸᱭᱮ ᱜᱚᱲᱚ ᱟᱫᱮᱭᱟ, ᱛᱩᱞ ᱠᱟᱛᱮ ᱠᱤᱱ ᱤᱫᱤ ᱠᱮᱫᱮᱭᱟ, ᱫᱟᱜ ᱨᱮᱠᱤᱱ ᱛᱩᱯᱩ ᱠᱮᱫᱮᱭᱟ, ᱩᱱᱠᱤᱱ ᱟᱢᱮᱢ ᱰᱟᱸᱰᱚᱢ ᱞᱮᱫ ᱠᱤᱱᱟ? ᱪᱮ ᱩᱱᱠᱩ ᱛᱤᱱᱟᱹᱜ ᱯᱮ ᱡᱩᱨᱢᱟᱱᱟ ᱠᱮᱫ ᱠᱚᱣᱟ? ᱪᱮᱫ ᱥᱟᱡᱟ ᱥᱟᱱᱛᱟᱲ ᱥᱚᱢᱟᱡᱽ ᱠᱷᱚᱱ ᱯᱮ ᱮᱢᱟᱫ ᱠᱚᱣᱟ? ᱟᱯᱮ ᱨᱟᱜᱚᱭ ᱟᱹᱛᱩ ᱨᱤᱱ ᱢᱟᱹᱡᱷᱤ, ᱥᱚᱱᱣᱟ ᱵᱞᱚᱠ, ᱵᱟᱸᱫᱽᱜᱟᱸᱣ ᱵᱞᱚᱠ, ᱪᱚᱠᱫᱷᱚᱨᱯᱩᱨ ᱵᱞᱚᱠ, ᱟᱯᱮ ᱱᱚᱣᱟ ᱞᱟᱹᱭ ᱯᱮ, ᱪᱮᱫᱟᱜ ᱵᱟᱯᱮ ᱰᱟᱸᱰᱚᱢ ᱞᱮᱫ ᱠᱚᱣᱟ? ᱪᱮᱫ ᱰᱟᱸᱰᱚᱢ ᱨᱮᱭᱟᱜ ᱟᱯᱮᱭᱟᱜ ᱴᱟᱭᱤᱢ ᱵᱟᱭ ᱛᱟᱦᱮᱸ ᱠᱟᱱᱟ? ᱟᱨᱦᱚᱸ ᱱᱚᱣᱟ ᱠᱚ ᱵᱟᱠᱚ ᱰᱟᱸᱰᱚᱢ ᱫᱟᱲᱮᱭᱟᱜ ᱠᱚᱣᱟ, ᱩᱱᱠᱩ ᱰᱟᱸᱰᱚᱢ ᱞᱟᱹᱠᱛᱤ ᱠᱟᱱᱟ᱾ ᱟᱯᱮᱭᱟᱜ ᱥᱚᱢᱟᱡᱽ ᱥᱮᱫ ᱠᱷᱚᱱ ᱫᱚ ᱪᱮᱫ ᱦᱚᱸ ᱵᱟᱯᱮ ᱪᱤᱠᱟᱹ ᱫᱟᱲᱮᱭᱟᱜᱼᱟ᱾ ᱟᱯᱮ ᱫᱚ ᱵᱤᱪᱟᱹᱨᱤᱭᱟᱹ ᱠᱟᱱᱟ ᱯᱮ ᱪᱮ ᱟᱯᱮ ᱫᱚ ᱜᱚᱸᱰᱚ ᱵᱤᱪᱟᱹᱨᱤᱭᱟᱹ? ᱦᱮᱸ, ᱟᱯᱮ ᱜᱮ ᱠᱨᱤᱢᱤᱱᱟᱞ ᱠᱟᱱᱟ ᱯᱮ, ᱠᱨᱤᱢᱤᱱᱟᱞ ᱯᱮ ᱜᱚᱲᱚᱣᱟᱭ ᱠᱟᱱᱟ, ᱮᱱᱠᱷᱟᱱ ᱟᱯᱮ ᱜᱮ ᱠᱨᱤᱢᱤᱱᱟᱞ ᱠᱟᱱᱟ ᱯᱮ᱾ ᱡᱟᱦᱟᱸᱭ ᱵᱤᱪᱟᱹᱨᱤᱭᱟᱹ, ᱩᱱᱠᱩ ᱟᱯᱮ ᱠᱨᱤᱢᱤᱱᱟᱞ ᱠᱟᱱᱟ ᱯᱮ᱾ ᱤᱧ ᱠᱩᱲᱤ ᱟᱛᱮ ᱥᱚᱱᱣᱟ ᱛᱷᱟᱱᱟ ᱪᱟᱞᱟᱣ ᱠᱟᱛᱮ ᱟᱨ ᱤᱧ ᱛᱷᱟᱱᱟ ᱯᱨᱚᱵᱷᱟᱨᱤ ᱥᱟᱞᱟᱜ ᱧᱟᱯᱟᱢ ᱠᱟᱛᱮ, ᱚᱱᱟ ᱥᱚᱢᱚᱭ ᱨᱮ ᱚᱠᱚᱭ ᱦᱚᱸ ᱵᱟᱠᱚ ᱚᱰᱚᱠ ᱞᱮᱱᱟ ᱪᱮ ᱱᱩᱭᱟᱜ ᱡᱟᱸᱪ ᱯᱟᱲᱛᱟᱞ ᱞᱟᱹᱜᱤᱫ᱾ ᱤᱧ ᱛᱷᱟᱱᱟ ᱯᱨᱚᱵᱷᱟᱨᱤᱧ ᱢᱮᱛᱟᱫ ᱫᱮᱭᱟ, ᱮᱠᱫᱚᱢ ᱠᱩᱲᱤ ᱠᱟᱱᱟᱭ ᱟᱨ ᱵᱤᱠᱞᱟᱝ ᱠᱩᱲᱤ ᱠᱟᱱᱟᱭ᱾ ᱟᱢ ᱱᱤᱛᱚᱜ ᱱᱩᱠᱩ ᱠᱚ ᱜᱚᱡ ᱟᱠᱟᱫ ᱫᱮᱭᱟ, ᱱᱚᱣᱟ ᱟᱛᱟ ᱯᱟᱛᱟ ᱧᱟᱢ ᱮᱱᱟ, ᱟᱨ ᱚᱠᱚᱭ ᱠᱟᱱᱟᱭ ᱠᱷᱩᱫ ᱡᱟᱦᱟᱸᱭ ᱢᱟᱱᱰᱟᱨᱤ, ᱩᱱᱤᱜᱮ ᱟᱢ ᱥᱟᱵᱮ ᱢᱮ᱾ ᱟᱨ ᱠᱚ ᱧᱟᱢ ᱚᱰᱚᱝ ᱠᱮᱫᱮᱭᱟ, ᱜᱟᱞᱢᱟᱨᱟᱣ ᱠᱮᱫᱟᱹᱧ ᱛᱷᱟᱱᱟ ᱵᱟᱞᱟ, ᱧᱟᱢ ᱠᱮᱫᱮᱭᱟ ᱠᱚ, ᱟᱠᱚᱣᱟᱜ ᱯᱷᱳᱱ ᱱᱚᱢᱵᱚᱨ ᱤᱫᱤ ᱠᱟᱛᱮ ᱪᱮᱫ ᱞᱮᱠᱟ ᱠᱤᱱ ᱜᱟᱞᱢᱟᱨᱟᱣ ᱞᱮᱱᱟ, ᱚᱠᱟᱨᱮ ᱦᱚᱦᱚ ᱟᱫᱮᱭᱟᱭ, ᱟᱨ ᱩᱱᱤ ᱠᱨᱤᱢᱤᱱᱟᱞ ᱠᱚ ᱥᱟᱵ ᱠᱮᱫᱮᱭᱟ ᱟᱨ ᱡᱮᱞ ᱠᱚ ᱵᱷᱮᱡᱟ ᱠᱮᱫᱮᱭᱟ᱾ ᱱᱚᱣᱟ ᱫᱚ ᱥᱚᱨᱠᱟᱨᱟᱜ ᱢᱟᱫᱷᱭᱟᱢ ᱛᱮ ᱦᱩᱭ ᱟᱠᱟᱱᱟ, ᱢᱮᱱᱠᱷᱟᱱ ᱥᱟᱱᱛᱟᱲ ᱥᱚᱢᱟᱡᱽ ᱫᱚ ᱛᱮᱦᱮᱧ ᱪᱮᱫ ᱦᱚᱸ ᱵᱟᱠᱚ ᱠᱟᱹᱢᱤ ᱞᱮᱜᱼᱟ᱾ ᱟᱨ ᱤᱧ ᱞᱮᱠᱟᱱ ᱦᱚᱲ ᱤᱧ ᱠᱚ ᱰᱟᱸᱰᱚᱢᱤᱧ ᱠᱟᱱᱟ᱾ ᱤᱧ ᱫᱟᱞᱚᱵ ᱛᱮᱫᱚ ᱚᱠᱚᱭ ᱦᱚᱲᱟᱜ ᱡᱤᱵᱚᱱ ᱫᱚ ᱵᱟᱹᱧ ᱦᱟᱛᱟᱣ ᱟᱠᱟᱫᱼᱟ, ᱢᱮᱱᱠᱷᱟᱱ ᱩᱱᱤ ᱡᱟᱦᱟᱸᱭ ᱦᱚᱲᱮ ᱜᱚᱡ ᱟᱠᱟᱫᱮᱭᱟ, ᱩᱱᱤ ᱱᱤᱛ ᱫᱷᱟᱹᱵᱤᱡ ᱵᱟᱠᱚ ᱠᱟᱹᱨᱣᱟᱹᱭ ᱟᱠᱟᱫᱮᱭᱟ᱾ ᱮᱱᱠᱷᱟᱱ ᱱᱚᱜᱼᱚ ᱱᱚᱣᱟ ᱠᱟᱱᱟ ᱥᱟᱱᱛᱟᱲ ᱥᱚᱢᱟᱡᱽ᱾ ᱤᱧ ᱫᱚ ᱱᱚᱝᱠᱟᱱ ᱥᱚᱢᱟᱡᱽ ᱠᱚᱫᱚ ᱟᱨ ᱠᱩᱥᱤᱭᱟᱜ ᱠᱟᱱ ᱜᱤᱭᱟᱹᱧ, ᱢᱮᱱᱠᱷᱟᱱ ᱱᱚᱝᱠᱟᱱ ᱡᱟᱦᱟᱸ ᱥᱚᱝᱜᱚᱴᱷᱚᱱ ᱠᱚ ᱪᱟᱞᱟᱣᱮᱫᱼᱟ, ᱱᱩᱠᱩ ᱥᱚᱝᱜᱚᱴᱷᱚᱱ ᱠᱚᱫᱚ ᱤᱧ ᱫᱚ ᱵᱟᱹᱧ ᱯᱟᱥ ᱠᱚᱣᱟ᱾ ᱱᱩᱠᱩ ᱫᱚ ᱱᱳ ᱯᱟᱥ᱾ ᱱᱩᱠᱩ ᱫᱚ ᱦᱚᱲ ᱥᱟᱥᱚᱱ ᱟᱨ ᱰᱟᱸᱰᱚᱢ ᱵᱟᱨᱚᱱ ᱞᱟᱹᱜᱤᱫ ᱱᱩᱠᱩ ᱥᱚᱝᱜᱚᱴᱷᱚᱱ ᱞᱮᱠᱟ ᱠᱚ ᱪᱟᱞᱟᱣᱮᱫᱼᱟ, ᱱᱩᱠᱩ ᱢᱟᱹᱡᱷᱤ ᱠᱚᱫᱚ᱾ ᱢᱟ ᱛᱚᱵᱮ, ᱡᱟᱦᱟᱸᱭ ᱟᱵᱚ ᱧᱮᱧᱮᱞ ᱦᱚᱲ ᱠᱚ ᱢᱮᱱᱟᱜ ᱯᱮᱭᱟ, ᱟᱨ ᱟᱯᱮ ᱱᱚᱣᱟ ᱤᱧ ᱵᱟᱰᱟᱭ ᱦᱚᱪᱚᱣᱟᱹᱧ ᱯᱮ, ᱵᱮᱥ ᱪᱮ ᱵᱟᱹᱲᱤᱡ ᱦᱩᱭᱩᱜ ᱠᱟᱱᱟ ᱱᱚᱣᱟ ᱜᱟᱞᱢᱟᱨᱟᱣ ᱛᱮ᱾ ᱡᱟᱦᱟᱸ ᱢᱟᱨᱰᱟᱨ ᱦᱩᱭ ᱟᱠᱟᱱᱟ, ᱚᱱᱟ ᱛᱩᱞᱟᱹᱭ ᱯᱮ ᱟᱨ ᱱᱚᱣᱟ ᱯᱨᱮᱢᱥᱤᱞᱟ ᱢᱩᱨᱢᱩ ᱥᱟᱹᱲᱤᱢᱮ ᱫᱟᱞᱚᱵ ᱟᱠᱟᱜᱼᱟ᱾ ᱢᱟ ᱛᱚᱵᱮ ᱥᱟᱱᱟᱢ ᱠᱚ ᱥᱮᱸᱜᱮᱞ ᱡᱚᱦᱟᱨ᱾ ᱪᱮᱫ ᱮ ᱢᱮᱱ ᱠᱮᱫᱟ? ᱢᱮᱱᱫᱟᱭ, "ᱤᱧ ᱢᱟ ᱥᱟᱹᱲᱤᱢ ᱨᱤᱧ ᱫᱮᱡ ᱟᱠᱟᱱᱟ, ᱚᱠᱚᱭᱟᱜ ᱡᱤᱣᱤ ᱦᱚᱸ ᱵᱟᱹᱧ ᱤᱫᱤ ᱟᱠᱟᱫᱼᱟ, ᱚᱠᱚᱭ ᱦᱚᱸ ᱵᱟᱹᱧ ᱢᱟᱨᱰᱟᱨ ᱟᱠᱟᱫ ᱠᱚᱣᱟ, ᱚᱠᱚᱭ ᱦᱚᱸ ᱵᱟᱹᱧ ᱠᱷᱚᱛᱤ ᱟᱠᱟᱫ ᱠᱚᱣᱟ, ᱚᱱᱟ ᱤᱫᱤ ᱠᱟᱛᱮ ᱤᱧ ᱢᱟᱹᱡᱷᱤ ᱠᱚ ᱯᱟᱨᱜᱟᱱᱟ ᱠᱚ ᱩᱱᱟᱹᱜ ᱠᱚ ᱵᱤᱪᱟᱹᱨᱤᱧᱟᱹ, ᱥᱟᱱᱛᱟᱲ ᱥᱟᱶᱛᱟ ᱨᱮᱱ ᱦᱚᱲ ᱩᱱᱟᱹᱜ ᱠᱚ ᱮᱫᱽᱨᱮᱭᱟᱹᱧᱟᱹ, ᱩᱱᱟᱹᱜ ᱠᱚ ᱨᱟᱹᱜᱤᱭᱟᱹᱧᱟᱹ᱾ ᱟᱨ ᱢᱮᱱᱠᱷᱟᱱ ᱡᱟᱦᱟᱸᱭ ᱫᱚᱠᱚ ᱜᱚᱡ ᱠᱮᱫᱮᱭᱟ, ᱫᱚᱨᱭᱟ ᱫᱟᱜ ᱨᱮᱠᱚ ᱰᱩᱵᱩᱡ ᱠᱮᱫᱮᱭᱟ, ᱢᱮᱱᱠᱷᱟᱱ ᱱᱚᱣᱟ ᱨᱮᱫᱚ ᱵᱚᱸᱜᱟ ᱵᱩᱨᱩ ᱦᱚᱸ ᱵᱟᱠᱚ ᱟᱹᱲᱤᱥ ᱞᱮᱱᱟ, ᱱᱚᱣᱟ ᱨᱮᱫᱚ ᱠᱳᱭ ᱢᱟᱹᱡᱷᱤ ᱦᱚᱸ ᱯᱟᱨᱜᱟᱱᱟ ᱦᱚᱸ ᱵᱟᱭ ᱫᱚᱨᱵᱟᱨ ᱫᱟᱲᱮᱭᱟᱫᱟ, ᱟᱨ ᱱᱚᱣᱟ ᱨᱮᱫᱚ 10 ᱥᱮᱨᱢᱟ 12 ᱥᱮᱨᱢᱟ ᱦᱚᱸ ᱵᱟᱭ ᱟᱠᱟᱞ ᱞᱮᱫᱟ᱾ ᱥᱟᱹᱨᱤᱜᱮ ᱪᱮᱫ ᱢᱮᱱᱟᱜᱼᱟ ᱥᱟᱹᱨᱤ ᱠᱟᱛᱷᱟ? ᱟᱵᱚ ᱱᱚᱣᱟ ᱤᱫᱤ ᱠᱟᱛᱮ ᱥᱟᱶᱛᱟ ᱮᱵᱷᱮᱱ ᱡᱮᱦᱮᱛᱩ ᱱᱚᱣᱟ ᱱᱤᱭᱩᱡᱽ ᱮ ᱧᱟᱢ ᱟᱠᱟᱫ ᱛᱮᱫᱚ, ᱥᱮᱸᱜᱮᱞ ᱚᱵᱷᱤᱡᱟᱱ ᱨᱮᱱ ᱡᱟᱦᱟᱸᱭ ᱱᱮᱛᱟ ᱠᱟᱱᱟ ᱠᱚ, ᱱᱤᱦᱟᱹᱛᱤ ᱱᱚᱣᱟ ᱤᱫᱤ ᱠᱟᱛᱮ ᱱᱩᱠᱩ ᱴᱷᱮᱱ ᱠᱟᱛᱷᱟᱭ ᱛᱩᱢᱟᱹᱞ ᱟᱵᱚᱱᱟ ᱡᱮ ᱟᱯᱮ ᱨᱮᱱ ᱠᱚᱨᱢᱤ, ᱥᱮᱸᱜᱮᱞ ᱚᱵᱷᱤᱡᱟᱱ ᱨᱮᱱ ᱥᱩᱯᱨᱤᱢᱳ ᱥᱟᱞᱠᱷᱟᱱ ᱢᱩᱨᱢᱩ ᱡᱟᱦᱟᱸᱭ ᱱᱮᱛᱟ ᱠᱚ ᱞᱟᱹᱭᱮ ᱠᱟᱱᱟ, ᱱᱩᱭ ᱨᱮᱱ ᱡᱟᱦᱟᱸᱭ ᱠᱚᱨᱢᱤ ᱠᱟᱱᱟ ᱠᱚ, ᱱᱩᱠᱩ ᱪᱮᱫᱟᱜ ᱱᱚᱝᱠᱟ ᱠᱚ ᱠᱟᱹᱢᱤ ᱠᱟᱱᱟ? ᱟᱨ ᱱᱚᱣᱟ ᱨᱮ ᱞᱚᱡᱤᱠ ᱟᱨ ᱢᱮᱡᱤᱠ ᱪᱮᱫ ᱢᱮᱱᱟᱜᱼᱟ? ᱟᱨ ᱱᱤᱛᱚᱜ ᱞᱚᱡᱤᱠ ᱛᱮᱵᱚᱱ ᱛᱟᱲᱟᱢᱟ ᱥᱮ ᱢᱮᱡᱤᱠ ᱛᱮᱵᱚᱱ ᱛᱟᱲᱟᱢᱟ? ᱱᱚᱣᱟ ᱦᱚᱸ ᱥᱟᱶᱛᱟ ᱮᱵᱷᱮᱱᱮ ᱥᱚᱫᱚᱨ ᱟᱵᱚᱱᱟ᱾ ᱥᱮᱸᱜᱮᱞ ᱚᱵᱷᱤᱡᱟᱱ ᱨᱮᱱ ᱡᱟᱦᱟᱸᱭ ᱱᱮᱛᱟ ᱠᱚ, ᱠᱟᱨᱡᱚᱠᱚᱨᱛᱟ ᱠᱚ ᱢᱮᱱᱟᱜ ᱠᱚᱣᱟ, ᱱᱩᱠᱩ ᱠᱚᱣᱟᱜ ᱢᱚᱪᱟ ᱟᱲᱟᱝ ᱛᱮᱵᱚᱱ ᱟᱸᱡᱚᱢ ᱥᱟᱸᱜᱮᱭᱟ ᱪᱮᱫ ᱠᱚ ᱢᱮᱱᱮᱜᱼᱟ᱾ ᱛᱚ ᱫᱤᱥᱚᱢ ᱦᱚᱲ ᱠᱚ, ᱛᱟᱸᱜᱮ ᱨᱮᱵᱚᱱ ᱛᱟᱦᱮᱱ ᱢᱟ, ᱟᱹᱰᱤ ᱩᱥᱟᱹᱨᱟ ᱱᱚᱣᱟ ᱵᱷᱤᱰᱤᱭᱳ ᱦᱤᱡᱩᱜᱼᱟ᱾ ᱥᱮᱸᱜᱮᱞ ᱚᱵᱷᱤᱡᱟᱱ ᱨᱮᱱ ᱱᱮᱛᱟ ᱠᱚᱴᱷᱮᱱ ᱥᱟᱶᱛᱟ ᱮᱵᱷᱮᱱᱮ ᱨᱚᱯᱚᱲᱟ ᱟᱨᱮ ᱠᱩᱞᱤ ᱠᱚᱣᱟ ᱡᱮ ᱟᱯᱮ ᱨᱮᱱ ᱡᱟᱦᱟᱸᱭ ᱠᱚᱨᱢᱤ ᱠᱟᱱᱟ ᱠᱚ, ᱥᱮᱸᱜᱮᱞ ᱚᱵᱷᱤᱡᱟᱱ ᱨᱮ ᱡᱟᱦᱟᱸᱭ ᱠᱚ ᱠᱟᱹᱢᱤ ᱠᱟᱱᱟ, ᱱᱩᱠᱩ ᱛᱤᱨᱞᱟᱹ ᱪᱮᱫᱟᱜ ᱥᱟᱹᱲᱤᱢ ᱨᱮᱯᱮ ᱫᱮᱡ ᱦᱚᱪᱚ ᱟᱠᱚ ᱠᱟᱱᱟ? ᱥᱟᱱᱛᱟᱲ ᱥᱟᱶᱛᱟ ᱠᱤ ᱟᱯᱮ ᱨᱚᱠᱮᱴ ᱞᱮᱠᱟ ᱪᱮᱛᱟᱱ ᱥᱮᱫ ᱯᱮ ᱨᱟᱠᱟᱵ ᱜᱚᱫ ᱠᱟᱜ ᱞᱟᱹᱜᱤᱫ ᱥᱮ ᱯᱮ ᱰᱩᱵᱩᱡ ᱞᱟᱹᱜᱤᱫ? ᱥᱮ ᱟᱵᱚᱣᱟᱜ ᱥᱟᱱᱛᱟᱲ ᱥᱟᱶᱛᱟ ᱨᱮᱱ ᱵᱚᱸᱜᱟ ᱵᱩᱨᱩ ᱯᱮ ᱟᱹᱲᱤᱥ ᱦᱚᱪᱚ ᱠᱚ ᱞᱟᱹᱜᱤᱫ? ᱥᱮ 10 ᱥᱮᱨᱢᱟ 12 ᱥᱮᱨᱢᱟᱭ ᱟᱠᱟᱞᱟ ᱥᱮ ᱫᱷᱟᱹᱨᱛᱤ ᱯᱚᱥᱟᱜᱚᱜᱼᱟ ᱥᱮ ᱪᱮᱫ ᱪᱮᱠᱟᱜᱼᱟ? ᱟᱸᱡᱚᱢ ᱥᱟᱸᱜᱮᱭᱟᱵᱚᱱ, ᱵᱮᱠ ᱴᱩ ᱵᱮᱠ ᱵᱷᱤᱰᱤᱭᱳ ᱦᱤᱡᱩᱜᱼᱟ, ᱛᱟᱸᱜᱤ ᱨᱮᱵᱚᱱ ᱛᱟᱦᱮᱱ ᱢᱟ᱾ ᱥᱟᱶᱛᱟ ᱮᱵᱷᱮᱱ ᱥᱮᱸᱜᱮᱞ ᱚᱵᱷᱤᱡᱟᱱ ᱨᱮᱱ ᱱᱮᱛᱟ ᱠᱚ ᱴᱷᱮᱡ ᱠᱷᱚᱡ ᱱᱚᱣᱟ ᱱᱤᱭᱩᱡᱽ ᱮ ᱯᱟᱥᱠᱟ ᱟᱹᱜᱩᱭ ᱛᱟᱵᱚᱱᱟ ᱟᱨ ᱟᱯᱮ ᱠᱚᱭ ᱥᱚᱫᱚᱨ ᱟᱵᱚᱱᱟ ᱡᱮ ᱩᱱᱠᱩ ᱪᱮᱫ ᱠᱚ ᱢᱮᱢᱮᱱ ᱠᱟᱱᱟ, ᱡᱮ ᱥᱮᱸᱜᱮᱞ ᱚᱵᱷᱤᱡᱟᱱ ᱨᱮᱱ ᱱᱮᱛᱟ ᱠᱚ ᱪᱮᱫ ᱠᱚ ᱢᱮᱢᱮᱱ ᱠᱟᱱᱟ᱾ ᱛᱚ ᱦᱳᱭ ᱢᱟ ᱫᱤᱥᱚᱢ ᱦᱚᱲ ᱠᱚ, ᱱᱚᱣᱟ ᱱᱤᱭᱩᱡᱽ ᱠᱟᱹᱴᱤᱡ ᱥᱟᱶᱛᱟ ᱮᱵᱷᱮᱱᱮ ᱦᱟᱭᱞᱟᱭᱤᱴ ᱧᱚᱜ ᱠᱟᱫᱟ, ᱱᱚᱣᱟ ᱠᱟᱹᱴᱤᱡ ᱫᱤᱥᱚᱢ ᱨᱮ ᱪᱚᱨᱪᱟᱜ ᱢᱟ ᱡᱮ ᱠᱩᱲᱤ ᱠᱚ ᱥᱟᱹᱨᱤᱜᱮ ᱥᱟᱹᱲᱤᱢ ᱨᱮᱠᱚ ᱫᱮᱡ ᱫᱟᱲᱮᱭᱟᱜᱼᱟ, ᱱᱟᱦᱮᱞ ᱠᱚ ᱥᱤ ᱫᱟᱲᱮᱭᱟᱜᱼᱟ ᱥᱮ ᱵᱟᱝ᱾ ᱟᱨ ᱱᱚᱣᱟ ᱤᱫᱤ ᱠᱟᱛᱮ ᱵᱤᱪᱟᱹᱨ ᱟᱵᱚᱱ ᱫᱤᱥᱚᱢ ᱦᱚᱲ, ᱞᱚᱡᱤᱠ ᱪᱮᱫ ᱢᱮᱱᱟᱜᱼᱟ ᱟᱨ ᱢᱮᱡᱤᱠ ᱪᱮᱫ ᱢᱮᱱᱟᱜᱼᱟ, ᱟᱨ ᱞᱚᱡᱤᱠ ᱛᱮᱵᱚᱱ ᱛᱟᱲᱟᱢᱟ ᱥᱮ ᱢᱮᱡᱤᱠ ᱛᱮᱵᱚᱱ ᱛᱟᱲᱟᱢᱟ, ᱥᱟᱶᱛᱟ ᱥᱮᱫ ᱵᱚᱱ ᱠᱚᱭᱚᱜᱟ ᱥᱮ ᱚᱠᱟ ᱥᱮᱫ ᱵᱚᱱ ᱠᱚᱭᱚᱜᱟ᱾ ᱛᱚ ᱴᱷᱤᱠ ᱜᱮᱭᱟ, ᱢᱟ ᱱᱤᱛᱚᱜ ᱫᱷᱟᱹᱵᱤᱡ ᱛᱮ ᱥᱟᱶᱛᱟ ᱮᱵᱷᱮᱱ ᱱᱚᱣᱟ ᱱᱤᱭᱩᱡᱽ ᱱᱚᱰᱮ ᱜᱮ ᱠᱮᱪᱮᱫᱮᱜᱼᱟ᱾ ᱦᱳᱭ ᱢᱟ ᱥᱟᱱᱟᱢ ᱠᱚ ᱫᱚᱦᱲᱟ ᱛᱮ ᱡᱚᱦᱟᱨ᱾